ᱪᱤᱞᱤ ᱠᱟᱱᱟᱭ ᱵᱮ? ᱥᱩᱱᱩᱢᱩᱭ᱾ ᱥᱩᱱᱩᱢᱩᱭ᱾ ᱥᱩᱞᱩᱞᱩᱞᱩ ᱢᱤᱭᱟᱣ᱾ ᱜᱟᱛᱮ ᱠᱚ, ᱤᱧ ᱪᱤᱠᱟᱹᱲᱚᱜ ᱨᱮᱭᱟᱜ ᱨᱟᱱ ᱞᱟᱹᱭᱟᱹᱧ ᱯᱮᱥᱮ᱾ ᱮᱥᱮᱞᱚᱜ ᱞᱟᱹᱜᱤᱫ ᱟᱨ ᱠᱩᱲᱤ ᱵᱟᱠᱚ ᱠᱩᱥᱤᱭᱟᱹᱧ ᱠᱟᱱᱟ᱾ ᱠᱩᱲᱤ ᱵᱟᱠᱚ ᱠᱩᱥᱤᱭᱟᱹᱧ ᱠᱟᱱᱟ᱾ ᱠᱩᱲᱤ ᱠᱚ ᱢᱤᱛᱟᱹᱧ ᱠᱟᱱᱟ, "ᱟᱢᱟᱜ ᱥᱟᱠᱟᱞᱮᱢ ᱧᱮᱞ ᱠᱟᱜ ᱛᱟᱢ ᱜᱮᱭᱟ?" ᱟᱫᱚ ᱢᱟᱭᱟ᱾ ᱜᱤᱫᱤ᱾ ᱜᱤᱫᱤ ᱠᱩᱲᱤ ᱠᱩᱲᱤ᱾ ᱡᱚᱦᱟᱨ ᱜᱮ ᱥᱟᱱᱟᱢ ᱜᱟᱛᱮ ᱠᱚ, ᱱᱤᱭᱟᱹ ᱫᱚᱥᱟᱨ ᱥᱮᱛᱟᱜ ᱨᱮ᱾ ᱟᱨ ᱛᱮᱦᱮᱧ ᱫᱚ ᱟᱹᱰᱤ ᱥᱮᱛᱟᱜ ᱞᱮ ᱩᱰᱩᱝ ᱠᱟᱱᱟ᱾ ᱩᱰᱩᱝ ᱠᱟᱱᱟᱞᱮ ᱵᱚᱞᱮ ᱵᱮᱨᱮᱫ ᱠᱟᱱᱟᱞᱮ᱾ ᱟᱞᱮ ᱫᱚ ᱯᱷᱟᱱᱴᱩᱥ ᱜᱮᱭᱟᱞᱮ᱾ ᱪᱮᱫ ᱦᱚᱸ ᱠᱟᱹᱢᱤ ᱵᱟᱹᱱᱩᱜᱼᱟ᱾ ᱟᱨ ᱱᱮᱛᱟᱨ ᱫᱚ ᱠᱚᱲᱟ ᱠᱚ ᱟᱨ ᱠᱚᱲᱟ ᱠᱚᱫᱚ ᱩᱱᱠᱩ ᱥᱤᱭᱳᱜ ᱡᱚᱲᱟᱣ ᱠᱚ ᱪᱟᱞᱟᱣ ᱠᱟᱱᱟ᱾ ᱟᱨ ᱱᱩᱭ ᱰᱟᱝᱨᱟᱭ ᱤᱫᱤᱭᱮᱫ᱾ ᱟᱨ ᱱᱩᱭ ᱢᱤᱫᱴᱟᱝ ᱰᱟᱝᱨᱟᱭ ᱤᱫᱤᱭᱮᱫᱮ ᱠᱟᱱᱟ᱾ ᱛᱚ ᱱᱮᱛᱟᱨ ᱥᱮᱛᱟᱜ ᱥᱮᱫ ᱠᱷᱟᱹᱞᱤ ᱥᱤᱭᱳᱜ ᱡᱚᱲᱟᱣ ᱠᱚ ᱪᱟᱞᱟᱜ ᱠᱟᱱᱟ, ᱚᱱᱟ ᱛᱮᱜᱮ ᱱᱮᱛᱟᱨ ᱟᱞᱮ ᱵᱷᱤᱰᱤᱭᱳ ᱵᱟᱞᱮ ᱵᱮᱱᱟᱣ ᱫᱟᱲᱮᱭᱟᱜ ᱠᱟᱱᱟ᱾ ᱫᱤᱱ ᱥᱮᱫ ᱢᱟ ᱠᱚᱲᱟ ᱠᱚ ᱟᱯᱱᱟ ᱟᱯᱱᱟ ᱠᱟᱢ ᱨᱮᱠᱚ ᱵᱤᱡᱤᱜ ᱠᱟᱱ, ᱥᱮᱛᱟᱜ ᱥᱮᱫ ᱡᱤᱜ ᱞᱮ ᱧᱟᱯᱟᱢᱚᱜ ᱠᱟᱱ ᱛᱟᱦᱮᱱ, ᱚᱱᱟ ᱥᱤᱭᱳᱜ ᱡᱚᱲᱟᱜ ᱠᱟᱱ ᱠᱷᱟᱱ ᱵᱟᱞᱮ ᱧᱟᱯᱟᱢ ᱫᱟᱲᱮᱭᱟᱜ ᱠᱟᱱᱟ᱾ ᱱᱩᱭ ᱯᱮ ᱧᱮᱞ ᱫᱟᱲᱮᱭᱟᱭᱟ, ᱱᱤᱛ ᱫᱚ ᱥᱤᱭᱳᱜ ᱡᱚᱲᱟᱣ ᱪᱟᱞᱟᱜ ᱠᱟᱱᱟ᱾ ᱪᱮ ᱵᱟᱯᱞᱟ ᱚᱲᱟᱜ ᱮᱢ ᱪᱟᱞᱟᱣ ᱞᱮᱱᱟ ᱥᱮ? ᱪᱟᱞᱟᱣ ᱞᱮᱱᱟᱹᱧ᱾ ᱧᱮᱞ ᱫᱟᱲᱮᱭᱟᱜ ᱯᱮ ᱜᱟᱛᱮ ᱠᱚ, ᱱᱩᱭ ᱜᱟᱛᱮᱜ ᱥᱟᱱᱟᱭᱮᱫᱮ ᱠᱟᱱ ᱜᱮᱭᱟ ᱰᱟᱝᱨᱟ ᱮᱴᱟᱜ ᱥᱮᱫ, ᱩᱱᱠᱤᱱ ᱦᱚᱸ ᱜᱟᱛᱮᱜ ᱥᱟᱱᱟᱭᱮᱫ ᱠᱤᱱᱟ᱾ ᱦᱟᱱᱮ ᱵᱮᱨᱟ ᱨᱟᱠᱟᱵ ᱱᱟᱭ ᱦᱟᱸᱜ᱾ ᱢᱮᱱ, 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 ᱟᱨᱮ, ᱟᱨᱮ᱾ ᱠᱚᱢ ᱫᱟᱲᱮ ᱦᱮᱱᱟᱭᱟ᱾ ᱤᱱᱟᱹᱜ ᱦᱟᱲᱟᱢ ᱢᱟ ᱫᱤᱠᱩ ᱠᱚᱢᱟ ᱵᱟᱠᱚ ᱛᱟᱲᱟᱢ ᱫᱟᱲᱮᱭᱟᱜ ᱛᱟᱲᱟᱢ᱾ ᱟᱨ ᱱᱩᱭ ᱢᱟ ᱤᱱᱟᱹᱜ ᱢᱚᱴᱟ, ᱤᱧ ᱦᱚᱸ ᱵᱟᱹᱧ ᱜᱚᱜ ᱠᱮᱭᱟ᱾ ᱤᱱᱟᱹᱜ ᱦᱟᱲᱟᱢ ᱠᱟᱛᱮ ᱜᱚᱜ ᱫᱚ ᱪᱮᱫ ᱞᱮᱠᱟ? ᱜᱚᱜ ᱫᱚ ᱪᱮᱫ ᱵᱟᱝᱠᱷᱟᱱ᱾ ᱱᱟᱣᱟ ᱜᱮᱭᱟ ᱦᱟᱢᱟᱞ᱾ आप जिस व्यक्ति को ᱦᱮᱸ, ᱱᱟᱣᱟ ᱜᱮ᱾ ᱯᱷᱳᱱ᱾ ᱠᱷᱩᱲᱤᱭᱟᱹ ᱪᱟᱵᱟᱭᱮᱱᱟ ᱠᱚ᱾ ᱚᱲᱟᱜ ᱫᱟᱠᱟ ᱨᱮᱸᱜᱮᱡ ᱤᱫᱤ ᱠᱮᱫᱟ᱾ ᱤᱧ ᱢᱟ ᱫᱟᱠᱟ ᱦᱚᱸ ᱵᱟᱹᱧ ᱡᱚᱢ ᱞᱮᱫ᱾ ᱦᱮᱸ? ᱱᱩᱭ ᱢᱤᱫᱴᱟᱝ ᱜᱟᱛᱮ ᱠᱚᱲᱟᱭ ᱯᱷᱳᱱ ᱠᱟᱣᱫᱮᱭᱟ᱾ ᱪᱮᱫ ᱪᱚᱢ ᱨᱚᱲᱮᱫ ᱠᱟᱱ? ᱞᱟᱣᱲᱟ ᱥᱠᱩᱞᱤᱧ ᱪᱟᱞᱟᱜᱼᱟ, ᱛᱮᱦᱮᱧ ᱫᱚ ᱮᱛᱣᱟᱨ ᱠᱟᱱᱟ᱾ ᱮᱛᱣᱟᱨ ᱞᱮ ᱥᱠᱩᱞ ᱠᱚ ᱪᱟᱞᱟᱜᱼᱟ᱾ ᱦᱮᱸ? ᱦᱮᱸ, ᱵᱚᱞᱮ ᱢᱮᱱ ᱫᱚᱠᱚ ᱢᱮᱱ ᱠᱟᱜ ᱞᱮᱜᱮᱭᱟ, ᱟᱫᱚ ᱤᱧ ᱫᱚ ᱵᱟᱹᱧ ᱪᱟᱞᱟᱜᱼᱟ, ᱤᱧ ᱯᱟᱜᱚᱞ ᱜᱮᱭᱟ᱾ पागल हूँ मैं, पागल हूँ। ᱛᱚᱵᱮ ᱜᱟᱛᱮ, ᱱᱤᱛᱚᱜ ᱞᱮ ᱪᱟᱞᱟᱜ ᱠᱟᱱᱟ, ᱫᱟᱬᱟ ᱵᱟᱲᱟᱭ ᱫᱟᱞᱮ ᱥᱮᱛᱟᱜ ᱥᱮᱛᱟᱜ᱾ ᱴᱷᱤᱠ᱾ ᱛᱚᱵᱮ ᱜᱟᱛᱮ ᱠᱚ, ᱱᱤᱛᱚᱜ ᱫᱚ ᱠᱟᱴᱠᱚᱢ ᱜᱚᱡ ᱞᱮ ᱢᱚᱱᱮᱭᱟᱜ ᱠᱟᱱᱟ᱾ ᱟᱨ ᱚᱱᱮ ᱤᱱᱠᱟᱹ ᱯᱮ ᱧᱮᱞ ᱫᱟᱲᱮᱭᱟᱜᱼᱟ ᱛᱤᱱᱟᱹᱜ ᱞᱟᱹᱴᱩ ᱠᱟᱴᱠᱚᱢ ᱦᱮᱱᱟᱭᱟ᱾ ᱪᱮᱫ ᱠᱟᱴᱠᱚᱢ ᱯᱮ ᱧᱮᱞ ᱫᱟᱲᱮᱭᱟᱭᱟ, ᱢᱟᱨᱟᱝ ᱰᱚᱰᱚ ᱦᱮᱱᱟᱭᱟ᱾ ᱜᱟᱹᱰᱤ ᱦᱮᱱᱟᱜ ᱜᱮᱭᱟ? ᱛᱚ ᱜᱟᱛᱮ ᱠᱚ, ᱚᱱᱮ ᱢᱤᱫᱴᱟᱝ ᱠᱚᱲᱟ ᱜᱟᱹᱰᱤ ᱛᱮ ᱟᱹᱜᱩ ᱠᱮᱫ ᱛᱟᱞᱮᱭᱟ ᱥᱟᱵᱚᱞ ᱠᱚ᱾ ᱦᱮᱸ, ᱪᱟᱞᱟᱜ ᱠᱟᱹᱱᱟᱹᱧ᱾ ᱞᱮ᱾ ᱥᱟᱵᱚᱞ ᱠᱟᱦᱟᱸ ᱦᱟᱭ? ᱛᱚᱵᱮ ᱜᱟᱛᱮ, ᱩᱱᱤ ᱪᱟᱞᱟᱜ ᱠᱟᱱ ᱛᱟᱞᱮᱭᱟ᱾ ᱯᱨᱚᱠᱟᱥ ᱮ ᱡᱳᱨ ᱠᱮᱫᱟ᱾ ᱞᱟᱣᱲᱟ ᱢᱟ ᱡᱩᱞᱩ ᱜᱚᱡ ᱮᱱᱟ᱾ ᱵᱮᱥ, ᱢᱟᱢᱟ ᱠᱚ ᱡᱩᱛ ᱠᱮᱫᱟ᱾ ᱟᱢᱟᱜ ᱡᱩᱞ ᱜᱚᱡ ᱮᱱᱟ᱾ ᱢᱟ ᱡᱩᱞ ᱠᱮᱫᱟ᱾ ᱛᱚᱵᱮ ᱜᱟᱛᱮ, ᱱᱚᱣᱟ ᱠᱷᱤᱡᱩᱨ ᱫᱟᱨᱮ ᱯᱮ ᱧᱮᱞ ᱫᱟᱲᱮᱭᱟᱜᱼᱟ᱾ ᱠᱟᱴᱠᱚᱢ ᱵᱟᱞᱮ ᱜᱚᱡ ᱫᱟᱲᱮᱭᱟᱠᱚ ᱠᱟᱱᱟ, ᱛᱚ ᱠᱷᱤᱡᱩᱨ ᱞᱮ ᱡᱚᱢ ᱮᱫᱟ᱾ ᱟᱨ ᱱᱩᱠᱤᱱ ᱦᱚᱸᱠᱤᱱ ᱫᱟᱹᱛᱟᱹᱱᱤᱜ ᱠᱟᱱᱟ᱾ ᱫᱟᱬᱟᱱ ᱴᱩᱠᱩᱨᱮᱫ ᱛᱤᱧᱟ᱾ ᱟᱫᱚ ᱫᱟᱹᱛᱟᱹᱱᱤ ᱦᱟᱹᱱᱤ᱾ ᱦᱮᱸ, ᱫᱟᱹᱛᱟᱹᱱᱤ ᱠᱤᱱ ᱦᱟᱹᱴᱤᱧ ᱡᱚᱱᱟᱜ ᱠᱟᱱᱟ᱾ ᱫᱟᱹᱛᱟᱹᱱᱤ ᱦᱚᱸ ᱠᱤᱨᱮᱫ ᱠᱟᱱ ᱛᱤᱧᱟ ᱱᱩᱭ ᱞᱮᱣᱲᱟ ᱟᱲᱟᱝ᱾ ᱱᱤᱝᱠᱟ ᱫᱚ ᱵᱟᱹᱦᱩ ᱮᱛᱠᱮᱨᱮᱫ ᱛᱟᱢᱟ᱾ कैसे कैसे लोग रहते हैं यार यहाँ पर। ᱛᱚᱵᱮ ᱟᱞᱮ ᱜᱟᱛᱮ ᱫᱚ ᱵᱷᱟᱴᱟᱹᱣ ᱜᱮᱭᱟᱞᱮ ᱟᱨ ᱱᱤᱛᱚᱜ ᱫᱚᱞᱮ ᱢᱚᱦᱰᱟᱭᱮᱫᱟ᱾ ᱩᱞ ᱡᱚᱢ, ᱠᱟᱱᱴᱷᱟᱲ ᱡᱚᱢ, ᱩᱞ ᱡᱚᱢ, ᱠᱟᱱᱴᱷᱟᱲ ᱡᱚᱢ, ᱨᱮᱸᱜᱮᱡ ᱠᱟᱱᱟ ᱟᱹᱰᱤ ᱡᱚᱡᱚᱢ᱾ ᱱᱩᱠᱤᱱ ᱵᱟᱱᱟ ᱦᱚᱲ ᱠᱤᱱ ᱫᱟᱹᱛᱟᱹᱱᱤᱭᱮᱱᱟ᱾ ᱟᱨ ᱦᱟᱱᱮ ᱢᱤᱫᱴᱟᱝ ᱢᱟᱫ ᱴᱷᱮᱡ, ᱢᱟᱫ ᱛᱮ ᱫᱟᱹᱛᱟᱹᱱᱤ, ᱢᱟᱫ ᱛᱮᱫᱚᱢ ᱫᱟᱹᱛᱟᱹᱱᱤᱭᱟ᱾ ᱛᱚ ᱜᱟᱛᱮ ᱠᱚ, ᱜᱟᱛᱮ ᱠᱚ, ᱥᱚ ᱫᱟᱲᱮᱜ ᱠᱟᱱᱟ ᱯᱮ? ᱢᱚᱡᱽ ᱜᱮ ᱥᱚᱜ ᱠᱟᱱᱟ᱾ ᱩᱱᱠᱩ ᱫᱚ ᱪᱤᱠᱟ ᱛᱮᱠᱚ ᱥᱚᱭᱟ? ᱟᱵᱚ ᱵᱚ ᱥᱚᱭᱟ, ᱩᱱᱠᱩ ᱫᱚ᱾ ᱢᱟ, ᱴᱷᱮᱞᱟᱣ ᱢᱮᱥᱮ, ᱴᱷᱮᱞᱟᱣ ᱢᱮᱥᱮ᱾ ᱦᱮᱸ, ᱛᱚᱯᱟᱜ᱾ ᱵᱚᱦᱚᱜ᱾ बच गया साला। बच गया साला। ᱯᱤᱴᱩᱠ ᱧᱮᱞ ᱠᱚ, ᱯᱤᱴᱩᱠ᱾ ᱱᱩᱠᱤᱱ ᱵᱟᱱᱟ ᱦᱚᱲ ᱧᱮᱞ ᱠᱤᱱᱟ᱾ ᱩᱱᱤ ᱫᱟᱹᱛᱟᱹᱱᱤ ᱠᱟᱛᱮ ᱵᱟᱭ ᱟᱹᱨᱩᱵ ᱠᱟᱱᱟ ᱮᱱᱦᱚᱸ᱾ ᱤᱱᱟᱹᱜ ᱯᱤᱴᱩᱠ ᱫᱚ ᱵᱟᱝ ᱠᱟᱱᱟ᱾ ᱮᱱ ᱫᱚ ᱠᱟᱴᱟ ᱫᱚ ᱟᱞᱚ ᱯᱮ ᱞᱟᱹᱜᱩ ᱠᱚᱣᱟ᱾ ᱱᱚᱣᱟ ᱟᱹᱨᱩᱵ ᱱᱟᱞᱮ, ᱩᱱᱤ ᱯᱮᱭᱟ ᱴᱷᱮᱞᱟᱣ ᱠᱟᱫ ᱫᱚ᱾ ᱟᱨᱮ ᱵᱟᱯᱨᱮ, ᱱᱤᱭᱟᱹ ᱫᱚ ᱦᱟᱹᱱᱤ ᱦᱟᱯᱞᱟ ᱠᱮ᱾ ᱞᱮ ᱵᱮᱴᱟ᱾ ᱦᱟᱹᱱᱤ ᱢᱤᱫᱴᱮᱡ ᱩᱴᱷᱟᱹᱣ᱾ ᱮ, ᱚᱱᱟᱴᱟᱜ ᱫᱚ ᱮᱢᱟ ᱠᱟᱹᱛᱤᱧ ᱢᱮ, ᱱᱚᱣᱟ ᱠᱤᱱᱤᱧ ᱮᱢᱟᱢᱟ᱾ ᱫᱮᱞᱟ, ᱫᱮᱞᱟ᱾ ᱪᱮᱫ ᱞᱮᱠᱟ ᱵᱩᱡᱩᱜ ᱠᱟᱱᱟ? ᱴᱷᱤᱠ ᱜᱮ ᱵᱩᱡᱩᱜ ᱠᱟᱱᱟ, ᱵᱤᱞᱤ ᱫᱚ ᱵᱟᱹᱱᱩᱜ ᱞᱮᱠᱷᱟᱱ ᱢᱚᱡᱽ ᱜᱮᱭᱟ᱾ ᱫᱟᱜ ᱞᱩᱢᱩ ᱴᱩᱯᱤ᱾ ᱚᱱᱟ ᱯᱟᱹᱪᱨᱤ ᱨᱮᱜᱮ᱾ ᱵᱟᱝ ᱟᱲᱟᱜ᱾ ᱧᱩ ᱦᱚᱲ ᱞᱮᱠᱟ ᱵᱚᱱ ᱦᱤᱲᱤᱧᱮᱫ ᱠᱟᱱ᱾ ᱟᱨᱟᱜ, ᱟᱨᱟᱜ᱾ ᱟᱨ ᱱᱤᱛᱚᱜ ᱫᱚ ᱩᱞ᱾ ᱵᱤᱞᱤ ᱜᱮᱭᱟ, ᱟᱨᱟᱜ ᱜᱮ ᱤᱭᱟᱹ ᱦᱟᱥᱟ ᱧᱮᱞᱚᱜ ᱠᱟᱱᱟ᱾ ᱵᱤᱞᱤ ᱠᱷᱟᱡ ᱛᱚ᱾ ᱚᱠᱚᱭᱟᱜ ᱵᱤᱞᱤ ᱜᱮᱭᱟ? ᱟᱨᱮ ᱵᱮᱴᱮ, ᱚᱠᱚᱭᱟᱜ ᱠᱟᱱᱟ ᱱᱤᱭᱟᱹ ᱫᱚ ᱭᱟ? ᱦᱮᱸ, ᱟᱞᱚᱵᱮᱱ ᱪᱟᱯᱟᱜᱟ, ᱟᱞᱚᱵᱮᱱ ᱪᱟᱯᱟᱜᱟ, ᱦᱳᱭ᱾ ᱢᱤᱫ ᱫᱚᱢ ᱪᱟᱯᱟᱜ ᱦᱚᱪᱚᱣᱟᱭ᱾ ᱟᱞᱚᱯᱮ ᱛᱟᱯᱟᱢᱚᱜᱼᱟ, ᱡᱟᱦᱟᱸᱭ ᱯᱤᱲᱤᱭᱟ ᱚᱱᱟᱜᱮ ᱤᱧ ᱢᱮᱛᱟ᱾ ᱮ, ᱡᱟᱦᱟᱸᱭ ᱠᱚ ᱦᱟᱞᱟᱝ ᱫᱟᱲᱮᱭᱟᱜ, ᱤᱧ ᱫᱚ ᱚᱱᱠᱟ ᱥᱤᱥᱴᱮᱢ ᱵᱟᱲᱟᱭᱟ᱾ ᱪᱮᱫ ᱞᱟᱲᱟᱣᱟ? ᱞᱟᱭᱤᱱ ᱦᱟᱸᱜ ᱵᱟᱝ? ᱮ ᱜᱩᱰᱩ, ᱱᱟᱥᱮᱭᱟᱜ ᱠᱩᱴᱩᱢ᱾ ᱱᱤᱛᱚᱜ ᱩᱞ ᱞᱟᱹᱜᱤᱫ ᱞᱮ ᱛᱟᱯᱟᱢᱚᱜ ᱞᱟᱹᱜᱤᱫ᱾ ᱢᱟ ᱠᱩᱴᱩᱢ ᱢᱮ, ᱠᱩᱴᱩᱢ᱾ ᱢᱟ ᱞᱟᱫᱮ ᱜᱚᱜ ᱠᱟᱭ ᱢᱮ ᱠᱟᱹᱴᱷᱤᱱ ᱜᱮᱭᱟ᱾ ᱜᱩᱰᱩ ᱫᱚ ᱰᱟᱸᱰᱟ ᱛᱮ ᱞᱤᱧ ᱴᱷᱩᱠᱟᱹ᱾ ᱰᱟᱸᱰᱟ ᱢᱟᱥᱮ ᱠᱷᱚᱡ ᱦᱚᱪᱚᱭᱮᱫᱼᱟ᱾ ᱮᱱᱮᱢ ᱪᱟᱯᱟᱜ᱾ ᱢᱟ, ᱟᱨᱮ ᱵᱮᱴᱮ᱾ ᱮ, ᱵᱤᱞᱤ ᱜᱮᱭᱟ? ᱩᱠᱩᱨ ᱤᱧᱟᱹᱜ? दोनों पका हुआ है जी, दोनों। ᱚ, ᱩᱠᱩᱨ, ᱩᱠᱩᱨ? ᱢᱟ, ᱱᱚᱜᱼᱚᱭ ᱱᱚᱣᱟ ᱵᱟᱭ ᱧᱩᱨᱦᱟᱹ ᱞᱮᱱᱟ᱾ ᱚᱠᱟ ᱞᱮᱠᱟ ᱭᱟ? ᱚᱱᱮ ᱚᱸᱰᱮ᱾ ᱢᱤᱫᱴᱟᱝ ᱩᱞ ᱥᱮ ᱥᱤᱸᱡᱮ ᱥᱤᱸᱡᱮ ᱥᱤᱵᱤᱞᱟ᱾ ᱞᱚ ᱫᱚᱥᱛᱚ᱾ ᱟᱨ ᱦᱤᱞᱳᱜ᱾ ᱢᱟ, ᱪᱟᱯᱟᱜ ᱢᱮ, ᱡᱳᱨ ᱧᱚᱜ, ᱡᱳᱨ ᱧᱚᱜ ᱪᱟᱯᱟᱜ ᱢᱮ, ᱡᱳᱨ ᱧᱚᱜ᱾ ᱦᱮᱸ᱾ ᱡᱳᱨ ᱧᱚᱜ᱾ Catch me. ᱟᱨᱮ ᱵᱟᱯ ᱨᱮ᱾ ᱩᱠᱩᱨ, ᱩᱠᱩᱨ? ᱞᱮ, catch me, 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 me. ᱢᱟ, ᱢᱟ, ᱪᱚ, ᱡᱳᱨ ᱧᱚᱜ᱾ ᱳ ᱵᱮᱴᱤ᱾ ᱟᱵᱮ ᱜᱷᱟᱣ ᱮᱲᱚᱜ ᱤᱧ ᱦᱟᱸᱜ ᱫᱚ ᱵᱟᱝ᱾ ᱟᱨᱮ ᱵᱟᱯ ᱨᱮ, ᱴᱷᱤᱠ ᱜᱮᱭᱟ᱾ ᱵᱟᱹᱲᱤ ᱞᱟᱢᱵᱟ ᱵᱚᱲᱠᱮ ᱵᱚᱲᱠᱮ ᱨᱮ᱾ ᱢᱟ, ᱡᱳᱨ ᱧᱚᱜ᱾ ᱣᱟᱦ, ᱡᱚᱵᱚᱨᱡᱚᱥᱛ ᱠᱮᱪ᱾ ᱦᱮᱸ, ᱦᱮᱱᱟᱜ ᱜᱮᱭᱟ, ᱚᱱᱮ ᱚᱸᱰᱮ ᱞᱟᱦᱟ ᱨᱮ᱾ ᱦᱮᱸ, ᱦᱤᱞᱟᱹᱣ ᱢᱮ᱾ ᱦᱤᱞᱟᱹᱣ ᱢᱮ, ᱥᱮ ᱧᱩᱨᱦᱟᱹ ᱞᱮᱱ ᱜᱮ᱾ ᱮᱠᱫᱚᱢ ᱵᱚᱦᱩᱛ᱾ ᱚᱱᱮ ᱚᱸᱰᱮ᱾ ᱨᱟᱥᱟ ᱜᱮ ᱡᱚᱨᱚᱜ ᱠᱟᱱᱟ᱾ ᱵᱟᱹᱧ ᱮ ᱯᱤᱭᱟ ᱢᱟᱫᱟᱨ ᱪᱳᱫ᱾ ᱵᱤᱞᱤ ᱠᱟᱱᱟᱭ ᱵᱮ᱾ ᱥᱩᱱᱩᱢᱩᱭ᱾ ᱥᱩᱱᱩᱢᱩᱭ᱾ ᱛᱤᱨ ᱠᱚ ᱠᱚᱨᱚ ᱠᱚ ᱫᱚᱢᱟ ᱠᱟᱱ ᱜᱮ᱾ ᱦᱮᱸ, ᱥᱩᱱᱫᱚᱨ᱾ ᱩᱞ ᱫᱚ ᱟᱭᱢᱟ ᱰᱷᱮᱨ ᱜᱮ ᱵᱟᱭᱢᱟᱱ ᱵᱮᱴᱟ᱾ ᱦᱮᱸ᱾ ᱩᱱᱤᱴᱟᱜ ᱫᱚ ᱞᱟᱦᱟ ᱨᱤᱧ ᱢᱮᱛᱟ ᱡᱚᱝ ᱠᱟᱱᱟ᱾ ᱪᱮᱫ ᱦᱚᱸ ᱵᱟᱝ, ᱚᱱᱟ ᱫᱚ ᱤᱧ ᱜᱮᱥᱮ ᱜᱚᱜ ᱠᱟᱛᱮᱧ ᱛᱤᱭᱟᱹᱜ ᱧᱩᱨᱦᱟᱹᱣ ᱠᱟᱜ ᱢᱮᱭᱟ ᱥᱮ᱾ ᱞᱟᱲᱟ ᱧᱩᱨᱦᱟᱹᱣᱟᱜ, ᱱᱤᱭᱟᱹ ᱫᱚ ᱧᱩᱨᱦᱟᱹᱣᱟᱜ ᱠᱟᱱᱟ, ᱩᱠᱤᱞ ᱮᱢᱟᱫᱤᱧ ᱠᱟᱱᱟ ᱯᱷᱟᱥᱴ ᱨᱮ᱾ ᱦᱮᱸ, ᱚᱱᱟ ᱢᱤᱫᱴᱮᱡ ᱫᱮ᱾ ᱮ, ᱞᱚᱵᱩ ᱦᱟᱹᱱᱤ ᱦᱟᱹᱢᱵᱩᱲᱮᱫ ᱠᱮ ᱵᱟᱢ ᱧᱮᱞᱮ ᱠᱟᱱᱟ᱾ ᱠᱩᱲᱤ ᱥᱟᱢᱟᱝ ᱠᱟᱫᱟ ᱥᱮ? ᱯᱷᱳᱱ ᱠᱟᱱᱟ ᱵᱮ᱾ ᱡᱚᱛᱚ ᱵᱟᱨᱭᱟ ᱠᱟᱛᱮ ᱦᱩᱭᱩᱜ ᱠᱟᱱ ᱛᱟᱵᱚᱱᱟ, ᱴᱷᱤᱠ ᱜᱮᱭᱟ ᱛᱚ? ᱦᱮᱸ᱾ ᱱᱩᱭ ᱧᱮᱞᱮ ᱢᱮ, ᱱᱩᱭ ᱢᱚᱴᱟ, ᱱᱩᱭ ᱦᱟᱹᱢᱵᱩᱲᱮᱫ ᱠᱟᱱᱟ᱾ ᱛᱚᱵᱮ ᱜᱟᱛᱮ, ᱱᱚᱜᱼᱚᱭ ᱱᱤᱭᱟᱹ ᱢᱚᱡᱽ ᱜᱮ ᱥᱚᱜ ᱠᱟᱱᱟ ᱥᱚ ᱢᱟ᱾ ᱤᱧ ᱜᱤᱧ ᱫᱮᱡ ᱞᱮᱱᱟ, ᱤᱧ ᱜᱮᱠᱚ ᱮᱲᱮ ᱠᱤᱫᱤᱧᱟ ᱱᱩᱠᱩ᱾ ᱡᱟᱦᱟᱸᱴᱟᱜ ᱮᱢ ᱥᱟᱵ ᱧᱟᱢ ᱞᱮᱫᱟ, ᱚᱱᱟ ᱫᱚ ᱫᱷᱩᱠᱩ ᱨᱮᱢ ᱵᱟᱡᱟᱣ ᱠᱮᱫᱟ᱾ ᱤᱧ ᱫᱚ ᱵᱟᱹᱧ ᱫᱮᱡᱚᱜᱼᱟ᱾ ᱟᱨ ᱯᱮ ᱮᱲᱮᱧ ᱞᱟᱹᱜᱤᱫ᱾ ᱠᱟᱱᱴᱷᱟᱲ ᱫᱚ ᱚᱠᱚᱭ ᱮᱲᱮ ᱵᱟᱢ ᱡᱚᱢ ᱠᱟᱫᱟ? ᱫᱟᱠᱟ ᱡᱚᱢ ᱢᱮ᱾ ᱵᱟᱦ᱾ ᱡᱟᱜᱮ ᱥᱤᱵᱤᱞ ᱠᱟᱱᱟ᱾ ᱜᱟᱯᱟ ᱠᱷᱚᱱ ᱡᱤᱞ ᱞᱤᱧ ᱫᱟᱹᱲ ᱜᱮᱭᱟ᱾ ᱟᱨ ᱱᱤᱛᱚᱜ ᱫᱚ ᱠᱟᱱᱴᱷᱟᱲ ᱫᱟᱲᱮ, ᱪᱮᱫ ᱫᱚ ᱠᱟᱱᱴᱷᱟᱲ ᱡᱚ ᱵᱚᱞᱮ? ᱠᱟᱱᱴᱷᱟᱲ ᱵᱤᱞᱤ ᱯᱟᱹᱨᱤ᱾ ᱵᱤᱞᱤ ᱟᱹᱰᱤ ᱢᱚᱡᱽ᱾ ᱱᱤᱭᱟᱹ ᱫᱟᱨᱮ ᱪᱮᱫ ᱡᱚ ᱵᱚᱞᱮ? ᱛᱚᱵᱮ ᱜᱟᱛᱮ ᱠᱚ, ᱱᱤᱛᱚᱜ ᱫᱚ ᱩᱞ ᱠᱚ ᱡᱚᱢ ᱪᱟᱵᱟ ᱠᱮᱫᱟ᱾ ᱱᱤᱛᱚᱜ ᱠᱟᱱᱴᱷᱟᱲ ᱵᱮᱞᱮ ᱯᱟᱹᱨᱤ ᱞᱮ ᱡᱚᱢᱟ᱾ ᱟᱨ ᱢᱤᱫᱴᱟᱝ ᱩᱱᱤ ᱜᱷᱚᱲᱟᱜ ᱠᱟᱱ ᱛᱟᱞᱮᱭᱟ᱾ ᱠᱚᱢ ᱞᱮᱵᱲᱟ ᱦᱮᱱᱟᱜ ᱞᱮᱭᱟ᱾ ᱠᱚᱢ ᱞᱮᱵᱲᱟ? ᱱᱩᱭ ᱡᱟᱹᱥᱛᱤ ᱞᱮᱵᱲᱟ ᱦᱮᱱᱟᱭᱟ᱾ ᱱᱩᱭ ᱟᱢᱨᱩᱫ ᱦᱚᱸ ᱦᱮᱞᱟᱣ ᱫᱟ, ᱱᱩᱭ ᱩᱞ ᱦᱚᱸ ᱦᱮᱞᱟᱣ ᱫᱟ᱾ ᱟᱨ ᱱᱤᱛᱚᱜ ᱠᱟᱱᱴᱷᱟᱲ ᱱᱩᱭ ᱜᱮ ᱦᱮᱞᱟᱣ ᱞᱟᱹᱜᱤᱫ᱾ ᱵᱟᱱᱟᱨ ᱩᱞᱮ ᱡᱚᱢ ᱜᱚᱫ ᱠᱮᱫᱟᱭ᱾ ᱟᱨ ᱥᱩᱱᱩ ᱢᱤᱫ ᱴᱷᱮᱱ ᱛᱤᱸᱜᱩ ᱠᱟᱱᱟ, ᱵᱟᱭ ᱵᱩᱡᱮᱫ ᱠᱟᱱ᱾ ᱫᱚᱱ᱾ ᱦᱮᱸ, ᱞᱟᱞᱟ, ᱦᱮᱸ, ᱟᱹᱰᱤ ᱯᱟᱜᱚᱞ ᱦᱮᱱᱟᱜ ᱠᱚᱣᱟ, ᱵᱟᱠᱚ ᱜᱮᱨ ᱞᱤᱫᱤᱧᱟ᱾ ᱯᱟᱜᱚᱞ ᱫᱚ ᱪᱮᱫ ᱭᱟ? ᱦᱮᱸ? ᱦᱮᱸ? ᱟᱹᱰᱤ ᱥᱟᱨᱟ ᱠᱚ, ᱡᱚᱢ ᱠᱚ, ᱡᱚᱢ ᱠᱚ᱾ ᱛᱚᱵᱮ ᱜᱟᱛᱮ ᱠᱚ, ᱢᱤᱫᱴᱮᱡ ᱫᱚ ᱧᱟᱢ᱾ ᱢᱤᱫᱴᱮᱡ ᱫᱚ ᱧᱟᱢ ᱱᱟ᱾ ᱟᱨ ᱱᱤᱛᱚᱜ ᱫᱚ ᱟᱨᱦᱚᱸ ᱮᱴᱟᱜᱟᱜ ᱧᱟᱢ ᱞᱟᱹᱜᱤᱫ ᱛᱟᱦᱮᱸ ᱠᱟᱱᱟ᱾ ᱪᱮᱫ ᱧᱟᱢ ᱱᱟ? ᱱᱚᱜᱼᱚᱭ ᱱᱚᱣᱟ ᱢᱚᱡᱽ ᱜᱮᱭᱟ᱾ ᱦᱮᱸ? ᱱᱚᱜᱼᱚᱭ ᱱᱚᱣᱟ ᱱᱚᱰᱮ ᱠᱷᱚᱱ ᱜᱮ ᱤᱭᱟᱹ ᱠᱚ ᱤᱭᱟᱹ ᱠᱚ᱾ ᱦᱮᱸ, ᱞᱟᱲᱟᱧ ᱠᱟᱱᱟ ᱫᱟᱞ ᱛᱤᱭᱳᱜᱟ᱾ ᱪᱮᱫ ᱢᱮᱥᱮ ᱢᱚᱡᱽ ᱧᱚᱜ᱾ ᱢᱟ ᱪᱤᱠᱟ ᱚᱠᱟᱱᱟ ᱫᱮᱲᱟ᱾ ᱦᱮᱸ ᱢᱟ, ᱯᱮᱴᱮᱨ ᱢᱮ᱾ ᱦᱟᱯᱳᱭ ᱫᱚ ᱟᱨ ᱮᱴᱟᱜᱟᱜ ᱪᱤᱠᱞᱮ᱾ ᱟᱨ ᱱᱩᱠᱩ ᱡᱚᱛᱚ ᱦᱚᱲ ᱠᱚ ᱫᱟᱹᱛᱟᱹᱱᱤ ᱠᱟᱱᱟ, ᱤᱧ ᱜᱮ ᱵᱟᱹᱧ ᱫᱟᱹᱛᱟᱹᱱᱤ ᱠᱟᱱᱟ᱾ ᱤᱱᱟᱹ ᱠᱷᱩᱲᱤᱭᱟᱹ ᱜᱮ᱾ ᱟᱥᱚᱞ ᱵᱟᱛ ᱫᱚ ᱦᱟᱹᱛᱤ ᱵᱟᱠᱚ ᱫᱟᱹᱛᱟᱹᱱᱤᱜ ᱠᱟᱱ᱾ ᱟᱥᱚᱞ ᱵᱟᱛ ᱦᱟᱹᱛᱤ ᱵᱟᱠᱚ ᱫᱟᱹᱛᱟᱹᱱᱤᱜ ᱠᱟᱱ᱾ ᱤᱧ ᱢᱟ ᱨᱳᱡᱽ ᱦᱤᱞᱳᱜ ᱫᱟᱹᱛᱟᱹᱱᱤᱜ ᱠᱟᱱ ᱜᱮᱭᱟ, ᱪᱮᱫ ᱟᱫᱚ᱾ ᱟᱨ ᱱᱩᱭ ᱚᱸᱰᱮ ᱥᱩᱢᱩᱭ ᱴᱷᱮᱱ ᱛᱤᱸᱜᱩᱱᱚᱜ ᱠᱟᱱᱟ᱾ ᱚᱠᱟ ᱞᱮᱠᱟ ᱠᱚ ᱢᱮᱱᱟ, ᱥᱤᱬᱤᱡ ᱥᱤᱬᱤᱡ ᱮ ᱥᱚᱜ ᱠᱟᱱᱟᱭ᱾ ᱥᱟᱫᱚᱢ ᱡᱤᱞᱮᱢ ᱡᱚᱢ ᱠᱟᱜ᱾ ᱢᱟ ᱥᱤᱬᱤᱡ ᱥᱤᱬᱤᱡ ᱵᱟᱥ᱾ ᱟᱨ ᱜᱤᱨᱤ ᱪᱤᱠᱟᱹᱭᱟ? ᱵᱟᱠᱚ ᱜᱤᱨᱤ ᱠᱟᱱᱟ, ᱵᱚᱛᱚᱨ ᱠᱚ ᱵᱚᱛᱚᱨ ᱠᱟᱱᱟ, ᱵᱟᱝ᱾ ᱦᱮᱸ, ᱜᱚᱜ ᱢᱮ᱾ ᱦᱮᱸ, ᱚᱱᱟᱴᱟᱜ ᱜᱮ ᱜᱚᱜ ᱩᱛᱟᱹᱨ ᱢᱮ᱾ ᱩᱞ ᱡᱚᱢ ᱨᱮ ᱢᱟᱡᱟ ᱜᱮ ᱟᱴᱠᱟᱨᱚᱜ ᱠᱟᱱᱟ, ᱱᱩᱠᱩ ᱫᱚ ᱵᱟᱠᱚ ᱵᱩᱡᱽ ᱫᱟ᱾ ᱜᱚᱴᱟᱧ ᱛᱷᱚᱠᱲᱮ ᱪᱟᱵᱟᱭᱮᱱᱟ᱾ ᱱᱚᱣᱟ ᱪᱮᱫ ᱠᱚ ᱢᱮᱛᱟᱜ? ᱪᱮᱫ ᱭᱟ ᱚᱱᱟ ᱡᱟᱝ ᱵᱟᱝ? ᱦᱮᱸ, ᱠᱩᱭᱩ, ᱠᱩᱭᱩ᱾ ᱠᱩᱭᱩ᱾ ᱠᱩᱭᱩ ᱦᱚᱸ ᱟᱭᱢᱟ ᱞᱟᱹᱴᱩ ᱦᱮᱱᱟᱜ ᱱᱤᱭᱟᱹ ᱨᱮ᱾ ᱩᱞᱮᱢ ᱡᱚᱢ ᱫᱟ? ᱩᱞᱮ ᱡᱚᱢ ᱫᱟ ᱟᱨ ᱟᱢᱨᱩᱫ ᱞᱮᱠᱟ ᱰᱷᱮᱠᱟᱨ ᱫᱟ, ᱟᱫᱚ ᱚᱱᱟ ᱦᱚᱸᱢ ᱡᱚᱢ ᱠᱟᱜ ᱜᱮᱭᱟ᱾ ᱦᱚᱲ ᱜᱮ ᱞᱮᱵᱲᱟ ᱠᱷᱟᱡ ᱫᱚ᱾ ᱦᱮᱸ, ᱦᱚᱲ ᱜᱮ ᱞᱮᱵᱲᱟ ᱜᱮᱭᱟ᱾ ᱠᱨᱤᱠᱮᱴ ᱟᱨ ᱯᱷᱩᱴᱵᱚᱞ ᱡᱚᱛᱚᱧ ᱞᱚᱠᱷᱟᱣᱟ ᱜᱮ᱾ ᱱᱤᱛᱚᱜ ᱫᱚ ᱠᱟᱱᱴᱷᱟᱲ ᱵᱤᱞᱤᱧ ᱞᱚᱠᱷᱟᱭ ᱞᱟᱹᱜᱤᱫ᱾ ᱟᱨ ᱟᱹᱰᱤ ᱦᱟᱸᱰᱮ ᱫᱮᱡ ᱠᱟᱱᱟ᱾ ᱟᱨᱮ ᱚᱸᱰᱮ ᱵᱟᱯ ᱠᱷᱚᱱ᱾ ᱨᱮ, ᱨᱟᱭᱫᱟᱞᱤ ᱨᱮ ᱟᱢ ᱯᱷᱚᱞ ᱫᱮᱠᱷ ᱵᱮᱴᱟ᱾ ᱵᱟᱢ ᱧᱮᱞ ᱧᱟᱢᱚᱜ ᱠᱟᱱᱟ ᱯᱮ? ᱦᱮᱸ, ᱴᱷᱤᱠ ᱜᱮᱭᱟ, ᱢᱟ᱾ ᱦᱮᱸ᱾ ᱦᱮᱸ᱾ ᱢᱟ, ᱯᱷᱮᱰᱚᱜ ᱢᱮ᱾ ᱡᱚᱢᱟ? ᱟᱵᱮ, ᱱᱚᱣᱟ ᱫᱚ ᱤᱱᱟᱹᱜ ᱵᱤᱞᱤ ᱫᱚ ᱵᱟᱹᱱᱩᱜᱼᱟ ᱭᱟ᱾ ᱮᱠᱷᱚᱱ ᱟᱨ ᱥᱮ ᱵᱤᱞᱤ ᱧᱚᱜ᱾ ᱱᱚᱣᱟ ᱠᱷᱚᱱ ᱟᱨ ᱵᱤᱞᱤ ᱧᱚᱜ ᱦᱮᱱᱟᱜᱼᱟ? ᱤᱧ ᱫᱚ ᱥᱮ ᱱᱤᱭᱟᱹ ᱨᱮᱱᱟᱜ ᱜᱤᱧ ᱡᱚᱢᱟ, ᱤᱧ ᱫᱚ ᱠᱷᱩᱵ ᱵᱤᱞᱤᱭᱟᱜ ᱵᱟᱝ ᱥᱤᱵᱤᱞᱟ᱾ ᱠᱷᱩᱵ ᱵᱤᱞᱤ ᱫᱚ ᱵᱟᱝ ᱥᱤᱵᱤᱞᱟ᱾ ᱦᱮᱸ? ᱢᱟ, ᱚᱠᱚᱭ ᱯᱷᱳᱱᱟᱜ ᱢᱮᱭᱟ? ᱵᱟᱝ ᱠᱟᱱ ᱜᱮ ᱢᱤᱫᱴᱟᱝ ᱫᱚ᱾ ᱪᱚᱞᱚ ᱜᱟᱛᱮ ᱠᱚ, ᱱᱚᱣᱟ ᱵᱚᱱ ᱪᱤᱨᱟᱹ ᱞᱮᱜᱮ᱾ ᱟᱹᱰᱤ ᱦᱮᱲᱮᱢ ᱧᱮᱞᱚᱜ ᱠᱟᱱ᱾ ᱟᱵᱮ ᱠᱮᱢᱨᱟᱭ ᱢᱮ ᱢᱤᱫ ᱫᱚ, ᱢᱤᱫ ᱫᱚ᱾ ᱚᱠᱚᱭ ᱱᱚᱸᱰᱮ ᱞᱮ ᱠᱮᱪᱟᱜ ᱞᱟᱹᱜᱤᱫ ᱛᱮ? ᱟᱯᱮ ᱫᱚ ᱱᱤᱝᱠᱟ ᱫᱚ ᱛᱤᱥᱚᱜ ᱯᱮ ᱡᱚᱢ ᱜᱮᱞᱟᱭᱟ? ᱟᱞᱮ ᱫᱚ ᱥᱟᱱᱟᱢᱟᱜ ᱞᱮ ᱩᱲᱟᱹᱣ ᱫᱟ ᱚᱱᱟ ᱥᱮᱛᱟᱜ ᱛᱚᱨᱟ ᱨᱮ᱾ ᱟᱨᱮ ᱵᱟᱦ, ᱦᱟᱯᱟᱹᱭ ᱭᱟ᱾ ᱡᱚᱢ ᱞᱟᱦᱟ ᱞᱮᱜᱮ᱾ ᱠᱷᱟᱰᱮᱡ ᱤᱧ ᱧᱟᱢ ᱞᱮᱜᱮ ᱢᱤᱫᱴᱮᱱ᱾ ᱠᱟᱹᱭᱥᱟᱹ ᱞᱟᱜᱟᱜᱼᱟ? ᱢᱤᱴᱷᱟ ᱢᱤᱴᱷᱟ᱾ ᱢᱤᱴᱷᱟ ᱢᱤᱴᱷᱟ᱾ ᱱᱤᱭᱟᱹ ᱫᱚ ᱫᱟᱜ ᱢᱟᱪᱷᱟ ᱢᱤᱴᱷᱟ ᱦᱮᱱᱟᱜᱼᱟ᱾ ᱨᱚᱵᱚᱥ ᱨᱚᱵᱚᱥ᱾ ᱪᱚᱞᱚ᱾ ᱛᱚᱵᱮ ᱜᱟᱛᱮ ᱞᱮ ᱛᱤᱭᱟᱹᱜ ᱠᱮᱫᱟ ᱵᱟᱨᱭᱟ᱾ ᱱᱚᱣᱟ, ᱚᱱᱟ, ᱱᱚᱣᱟ᱾ ᱵᱟᱹᱵᱩ ᱡᱚᱢ ᱛᱟᱹᱞᱤᱧ ᱫᱚ ᱱᱚᱣᱟᱴᱟᱜ ᱞᱤᱧ ᱡᱚᱢᱟ᱾ ᱤᱧ ᱦᱚᱸᱵᱮᱱ ᱯᱟᱲᱟᱣ ᱦᱚᱪᱚᱧ ᱜᱮᱭᱟ᱾ ᱡᱚᱛᱚ ᱵᱚᱱ ᱡᱚᱢᱟ᱾ ᱚᱠᱟ ᱴᱷᱮᱱ ᱫᱟᱨᱮ ᱴᱷᱮᱱ ᱵᱚᱱ ᱫᱩᱲᱩᱵ, ᱫᱩᱲᱩᱵ ᱠᱟᱛᱮ᱾ ᱦᱮᱸ ᱫᱮᱞᱟ᱾ ᱪᱚᱞᱚ᱾ ᱪᱚᱞᱚ᱾ ᱛᱚᱵᱮ ᱜᱟᱛᱮ ᱠᱚ, ᱛᱮᱦᱮᱧ ᱟᱞᱮ ᱟᱭᱢᱟ ᱰᱷᱮᱨ ᱞᱮ ᱡᱚᱢ ᱠᱮᱫᱟ, ᱩᱞ ᱠᱚ, ᱠᱟᱱᱴᱷᱟᱲ ᱠᱚ, ᱪᱮᱫ ᱠᱚᱞᱮ ᱡᱚᱢ ᱫᱟ, ᱠᱷᱤᱡᱩᱨ ᱠᱚᱞᱮ ᱡᱚᱢ ᱵᱟᱲᱟᱭ, ᱠᱷᱤᱡᱩᱨ ᱞᱮ ᱡᱚᱢ ᱠᱮᱫᱟ ᱮᱱᱟ ᱥᱮᱛᱟᱜ ᱨᱮ ᱵᱮᱨᱮᱫ ᱛᱚᱨᱟ᱾ ᱚᱱᱟ ᱫᱚ ᱵᱮᱜᱚᱨ ᱫᱟᱹᱛᱟᱹᱱᱤ ᱨᱮᱜᱮ ᱞᱮ ᱦᱮᱞᱟᱣ ᱫᱟ᱾ ᱱᱚᱰᱮᱱᱟᱜ ᱠᱟᱱᱴᱷᱟᱲ ᱤᱫᱤ ᱨᱮ ᱨᱩᱸᱰᱟᱹ ᱛᱮᱞᱤᱧ ᱛᱷᱟᱠᱟᱣ ᱩᱛᱟᱹᱨ ᱮᱱᱟ, ᱪᱮᱫ ᱮᱢ ᱵᱩᱡᱽ ᱠᱮᱫᱟ? ᱢᱟᱨᱟᱝ ᱞᱟᱹᱴᱩ᱾ ᱛᱤᱭᱟᱹᱜ ᱫᱚᱞᱤᱧ ᱛᱤᱭᱟᱹᱜ ᱠᱮᱫᱟ, ᱤᱫᱤ ᱜᱮ ᱵᱟᱞᱮ ᱤᱫᱤ ᱫᱟᱲᱮᱭᱟᱜ ᱠᱟᱱᱟ᱾ ᱱᱚᱣᱟ ᱠᱟᱱᱴᱷᱟᱲ? ᱦᱮᱸ᱾ ᱤᱱᱟᱹᱜ ᱴᱟ ᱴᱩᱸᱰᱟᱹᱜ ᱴᱩᱸᱰᱟᱹᱜ ᱞᱮᱠᱟ ᱫᱚ ᱚᱠᱚᱭ ᱡᱚᱢᱟ? ᱢᱟᱡᱟ ᱜᱮ ᱵᱩᱡᱩᱜ ᱠᱟᱱᱟ ᱠᱟᱱᱴᱷᱟᱲ ᱵᱤᱞᱤ ᱡᱚᱢ ᱨᱮ᱾ ᱟᱛᱳ ᱨᱮᱱᱟᱜ ᱯᱷᱟᱭᱫᱟ, ᱟᱛᱳ ᱨᱮ ᱛᱟᱦᱮᱸ ᱠᱟᱛᱮ ᱯᱷᱟᱭᱫᱟ ᱪᱮᱫ ᱵᱚᱞᱮ? ᱡᱚᱛᱚᱱᱟᱜ ᱮᱢ ᱧᱟᱢ ᱫᱟᱲᱮᱭᱟᱜᱼᱟ᱾ ᱠᱟᱱᱴᱷᱟᱲ, ᱩᱞ, ᱩᱱᱤ ᱰᱟᱝᱨᱟ ᱫᱚ, ᱦᱟᱭ᱾ ᱦᱟᱛᱟᱣ ᱠᱟᱛᱮ ᱵᱟᱡᱟᱨ ᱨᱮᱦᱚᱸ ᱧᱟᱢᱚᱜ ᱜᱮᱭᱟ᱾ ᱦᱟᱛᱟᱣ ᱠᱟᱛᱮ ᱫᱚ ᱵᱟᱝ, ᱱᱚᱣᱟ ᱫᱚ ᱮᱠᱟᱞ ᱫᱟᱨᱮ ᱠᱷᱚᱱ ᱵᱤᱞᱤ ᱠᱟᱱᱟ᱾ ᱫᱟᱠᱟ ᱵᱚ ᱡᱚᱢ ᱞᱮᱜᱮ᱾ ᱦᱮᱞ ᱞᱟᱲᱣᱟ᱾ ᱱᱤᱭᱟᱹ ᱫᱚ ᱚᱨ ᱛᱩᱫ ᱯᱮᱥᱮ ᱞᱮᱱᱠᱷᱟᱱ ᱢᱚᱡᱽ ᱵᱟᱝ ᱧᱮᱞᱚᱜᱼᱟ ᱥᱮ? ᱱᱚᱣᱟ ᱫᱚ ᱰᱷᱮᱨ ᱜᱮ ᱞᱮᱴᱚᱭᱮᱱᱟ᱾ ᱵᱟᱦ, ᱱᱤᱭᱟᱹ ᱜᱮ ᱢᱟ ᱴᱷᱤᱠ ᱥᱤᱵᱤᱞ ᱠᱟᱱ᱾ ᱟᱹᱰᱤ ᱞᱚᱲᱟ ᱧᱮᱞ ᱛᱤᱧ ᱢᱮᱭᱟ᱾ ᱟᱞᱟᱝ ᱤᱧ ᱢᱚᱡᱟ ᱵᱟᱝ ᱵᱩᱡᱩᱜ ᱠᱟᱱᱟ᱾ ᱠᱟᱱᱴᱷᱟᱲ ᱵᱤᱞᱤ ᱢᱟ ᱟᱨᱟᱜ ᱜᱮ ᱧᱮᱞᱚᱜ ᱠᱟᱱ, ᱤᱧ ᱢᱟ ᱦᱮᱸᱫᱮ ᱜᱮ ᱧᱮᱞᱚᱜ ᱠᱟᱱ᱾ ᱟᱫᱚ ᱚᱱᱟ ᱟᱨᱟᱜ ᱜᱮ ᱟᱢ ᱦᱮᱸᱫᱮ ᱜᱮ᱾ ᱩᱱᱤ ᱫᱚ ᱰᱟᱝᱨᱟ ᱞᱮᱠᱟ ᱡᱚᱢᱮᱫ ᱛᱟᱞᱮᱭᱟ᱾ ᱦᱮᱞᱟᱣ ᱠᱟᱜ ᱛᱟᱞᱮᱭᱟ ᱚᱱᱮ, ᱚᱱᱮ᱾ ᱟᱭᱮᱥᱠᱟ᱾ ᱟᱨ ᱱᱚᱰᱮ ᱡᱚᱢ ᱫᱟ᱾ ᱞᱮ ᱵᱮᱴᱟ᱾ ᱫᱮᱠ, ᱫᱮᱠ᱾ ᱨᱟᱡᱤᱵ ᱫᱚ ᱠᱚᱭᱚᱜ ᱟᱜ ᱠᱟᱱᱟ᱾ ᱟᱯᱮ ᱯᱮ ᱡᱚᱢ ᱠᱷᱟᱡ ᱞᱟᱹᱭ᱾ ᱯᱩᱨᱟᱹ ᱢᱩᱡᱷᱮ ᱯᱭᱟᱨ ᱱᱟᱦᱤ ᱠᱟᱨᱛᱤ, ᱠᱟᱱᱴᱷᱟᱲ ᱵᱤᱞᱤ᱾ ᱩᱱᱤ ᱰᱟᱝᱨᱟ ᱦᱚᱸ ᱠᱷᱚᱡᱚᱜ ᱠᱟᱱᱟ᱾ ᱮᱢᱟᱭ ᱢᱮᱭᱟ᱾ ᱮᱢᱟᱭ ᱢᱮ᱾ ᱚᱱᱮ ᱵᱮ ᱤᱧ ᱮᱢᱟᱢ ᱠᱟᱱᱟ ᱯᱟᱹᱴᱤ ᱦᱟᱱᱮ᱾ ᱫᱮᱲᱟ ᱛᱟᱢ ᱢᱤᱫᱴᱮᱡ ᱮᱢᱟ ᱠᱟᱫᱮ ᱱᱟᱥᱮᱭᱟᱜ᱾ ᱚᱱᱟ ᱫᱚ ᱱᱚᱣᱟ ᱠᱷᱚᱡ ᱜᱮ ᱢᱟᱹᱨᱫᱟᱹᱣᱟ᱾ ᱟᱹᱱᱤ ᱦᱮᱸᱫᱟᱭᱟ, ᱵᱟᱹᱱᱩᱜ ᱛᱤᱧᱟ᱾ ᱥᱟᱱᱟᱢ ᱥᱩᱴᱩᱡ ᱠᱚᱜ ᱠᱮ᱾ ᱡᱟᱝ ᱢᱟ ᱱᱚᱰᱮ ᱜᱮ ᱛᱟᱦᱮᱸᱭᱮᱱ ᱛᱟᱦᱮᱸ᱾ ᱠᱚᱥᱟ ᱠᱚ ᱡᱚᱛᱚ᱾ ᱥᱟᱵᱟᱜ, ᱥᱟᱵᱟᱜ ᱩᱫᱩᱜ ᱠᱟᱱᱟ᱾ ᱮᱱ ᱫᱚ ᱥᱟᱵᱟ ᱧᱚᱜ ᱜᱮ᱾ ᱥᱟᱱᱟᱢ ᱠᱚᱥᱟ ᱱᱚᱰᱮ ᱵᱷᱩᱲᱤ ᱦᱚᱴᱚ ᱠᱟᱫᱟ, ᱚᱱᱟ ᱮᱠᱷᱮᱱᱟ ᱦᱮᱱᱟᱜ ᱛᱮ᱾ ᱥᱟᱞᱟ ᱠᱮ᱾ ᱪᱤᱱᱤ ᱵᱚᱱ ᱞᱟᱜᱟᱜᱼᱟ᱾ ᱥᱩᱞᱩᱞᱩᱞᱩ, ᱢᱤᱭᱟᱣ᱾ ᱜᱟᱛᱮ ᱠᱚ, ᱤᱧ ᱪᱤᱠᱟᱹᱲᱚᱜ ᱨᱮᱭᱟᱜ ᱨᱟᱱ ᱞᱟᱹᱭᱟᱹᱧ ᱯᱮᱥᱮ᱾ ᱮᱥᱮᱞᱚᱜ ᱞᱟᱹᱜᱤᱫ ᱟᱨ ᱠᱩᱲᱤ ᱵᱟᱠᱚ ᱠᱩᱥᱤᱭᱟᱹᱧ ᱠᱟᱱᱟ᱾ ᱠᱩᱲᱤ ᱵᱟᱠᱚ ᱠᱩᱥᱤᱭᱟᱹᱧ ᱠᱟᱱᱟ᱾ ᱠᱩᱲᱤ ᱠᱚ ᱢᱤᱛᱟᱹᱧ ᱠᱟᱱᱟ, "ᱟᱢᱟᱜ ᱥᱟᱠᱟᱞᱮᱢ ᱧᱮᱞ ᱠᱟᱜ ᱛᱟᱢ ᱜᱮᱭᱟ?" ᱟᱫᱚ ᱤᱧᱟᱹᱜ ᱥᱟᱠᱟᱞ ᱫᱚ ᱠᱟᱹᱴᱤᱡ᱾ ᱟᱸᱡᱚᱢ ᱢᱮ, ᱦᱮᱸ, ᱠᱟᱱᱴᱷᱟᱲ ᱱᱚᱣᱟ ᱤᱭᱟᱹᱭ ᱢᱮ, ᱱᱚᱣᱟ ᱨᱮᱱᱟᱜ ᱨᱟᱥᱟ ᱛᱩᱫ ᱢᱮ ᱨᱚᱰᱚᱡ ᱠᱟᱛᱮ, ᱦᱮᱸ, ᱟᱨ ᱯᱩᱨᱟᱹ ᱪᱮᱦᱨᱟ ᱨᱮ ᱞᱟᱜᱟᱣ ᱢᱮ ᱛᱮᱲᱟ᱾ ᱮᱠ ᱥᱮ ᱮᱠ ᱰᱚᱠᱴᱚᱨ ᱦᱮᱱᱟᱜ ᱠᱚᱣᱟ ᱱᱚᱰᱮ᱾ ᱠᱟᱱᱴᱷᱟᱲ ᱵᱤᱞᱤ ᱨᱮᱱᱟᱜ᱾ ये देख रहे हैं आपको? ᱛᱚᱵᱮ ᱜᱟᱛᱮ, ᱱᱚᱰᱮ ᱞᱮ ᱦᱮᱡ ᱠᱟᱱᱟ ᱩᱞ ᱛᱤᱭᱟᱹᱜ ᱡᱚᱢ᱾ ᱱᱚᱰᱮ ᱢᱟ ᱩᱞ ᱜᱮ ᱵᱮᱲᱟᱣ ᱩᱞ ᱜᱮ ᱵᱟᱹᱱᱩᱜ᱾ ᱚᱱᱟ ᱠᱟᱹᱴᱤᱡ ᱢᱟᱨᱟᱝ ᱫᱟᱨᱮ ᱨᱮ ᱟᱭᱢᱟ ᱰᱷᱮᱨ ᱩᱞ ᱞᱮ ᱧᱟᱢ ᱞᱮᱫᱟ᱾ ᱱᱤᱛᱚᱜ ᱱᱚᱣᱟ ᱤᱱᱟᱹᱜ ᱞᱟᱹᱴᱩ ᱫᱟᱨᱮ ᱦᱮᱱᱟᱜᱼᱟ, ᱚᱱᱟ ᱨᱮ ᱩᱞ ᱜᱮ ᱵᱟᱹᱱᱩᱜ ᱢᱤᱫᱴᱟᱝ᱾ ᱱᱤᱛᱚᱜ ᱦᱮᱡ ᱞᱮᱱ ᱜᱮᱭᱟ, ᱛᱤᱭᱳᱜ ᱪᱟᱵᱟ ᱠᱮᱫᱟ᱾ ᱛᱤᱭᱳᱜ ᱪᱟᱵᱟ ᱠᱮᱫᱟ ᱠᱚ᱾ ᱥᱚ ᱫᱟᱨᱮ ᱛᱤᱭᱟᱹᱜ ᱱᱟ᱾ ᱦᱚᱞᱟ ᱦᱚᱭ ᱠᱟᱛᱮ ᱛᱩᱯᱷᱟᱱ ᱠᱟᱛᱮ ᱥᱟᱱᱟᱢ ᱥᱚ ᱵᱤᱞᱤ ᱚᱴᱟᱝ ᱠᱮᱫᱟ ᱪᱮᱫ ᱦᱟᱸᱜ᱾ ᱛᱚᱵᱮ ᱜᱟᱛᱮ, ᱛᱤᱭᱟᱹᱜ ᱠᱮᱫᱟ, ᱫᱟᱨᱮ ᱫᱚᱞᱮ ᱛᱤᱭᱟᱹᱜ ᱠᱮᱫᱟ᱾ ᱰᱟᱹᱨ ᱠᱚᱦᱚᱸ ᱦᱚᱞᱟ ᱛᱩᱯᱷᱟᱱ ᱦᱮᱡ ᱠᱟᱱᱟ, ᱪᱟᱜᱟᱜ ᱵᱟᱲᱟᱣ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱢᱤᱫ ᱵᱟᱨᱭᱟ ᱡᱚ ᱦᱮᱱᱟᱜᱼᱟ᱾ ᱱᱚᱜᱼᱚᱭ ᱛᱤᱭᱟᱹᱜ ᱯᱮ ᱠᱟᱱᱟ᱾ ᱵᱟᱨᱭᱟ ᱤᱧ ᱛᱤᱭᱟᱹᱜ ᱠᱟᱫᱟ ᱞᱟᱲᱟᱣᱟ ᱟᱨᱦᱚᱸ᱾ ᱱᱚᱜᱼᱚᱭ ᱯᱮ ᱧᱮᱞ ᱫᱟᱲᱮᱭᱟᱜᱼᱟ᱾ ᱥᱚ ᱫᱟᱨᱮ ᱱᱤᱭᱟᱹ, ᱥᱚ ᱪᱮᱫ ᱠᱚ ᱢᱮᱛᱟᱜᱼᱟ? ᱥᱚ ᱵᱟᱝ? ᱥᱚ ᱵᱤᱞᱤ ᱠᱟᱱᱟ ᱱᱤᱭᱟᱹ ᱫᱚ᱾ ᱵᱟᱦ, ᱟᱨ ᱱᱚᱜᱼᱚᱭ ᱱᱚᱝᱠᱟ ᱵᱷᱤᱛᱤᱨ ᱥᱮᱫ ᱫᱚ ᱛᱟᱦᱮᱱᱚᱜᱼᱟ᱾ ᱟᱞᱮ ᱥᱮᱫ ᱫᱚ ᱡᱚᱛᱚ ᱞᱮᱠᱟᱱᱟᱜ ᱡᱤᱱᱤᱥ ᱧᱟᱢᱚᱜᱼᱟ ᱡᱚᱢ ᱞᱟᱹᱜᱤᱫ᱾ ᱪᱮᱫ ᱪᱮᱫ ᱞᱮ ᱡᱚᱢ ᱠᱮᱫᱟ? ᱠᱷᱮᱡᱩᱨ ᱡᱚᱢ ᱠᱮᱫᱟᱞᱮ, ᱩᱞ ᱡᱚᱢ ᱠᱮᱫᱟᱞᱮ, ᱠᱟᱱᱴᱷᱟᱲ ᱟᱨ ᱱᱤᱭᱟᱹ ᱥᱚ᱾ ᱟᱨ ᱱᱤᱛᱚᱜ ᱪᱮᱫ ᱢᱟᱹᱦᱱᱟᱹ ᱪᱟᱞᱟᱜ ᱠᱟᱱᱟ? ᱡᱩᱱ, ᱡᱩᱞᱟᱭ᱾ ᱦᱮᱸ, ᱡᱩᱱ ᱪᱟᱞᱟᱜ ᱠᱟᱱ ᱛᱟᱞᱮᱭᱟ᱾ ᱱᱤᱛᱚᱜ ᱵᱤᱲᱤ ᱦᱚᱸᱞᱮ ᱡᱚᱢᱟ ᱦᱟᱸᱜ᱾ ᱠᱷᱟᱱ ᱫᱚ ᱵᱤᱲᱤ ᱞᱮ ᱧᱩᱭᱟ᱾ ᱠᱟᱹᱴᱤᱡ ᱵᱟᱠᱚ ᱛᱤᱭᱳᱜ ᱦᱚᱪᱚᱣᱟᱜᱼᱟ, ᱚᱱᱟ ᱟᱭᱢᱟ ᱫᱚ ᱢᱮᱛᱟ ᱠᱚ ᱦᱟᱛᱟᱣ ᱟᱵᱚ ᱵᱚᱞᱮ 10 ᱴᱟᱠᱟ ᱠᱤᱞᱳ ᱟᱨ ᱟᱵᱚ ᱵᱚ ᱟᱹᱠᱷᱨᱤᱧᱟ᱾ ᱥᱤᱢ ᱡᱤᱞ ᱡᱚᱢ ᱞᱟᱜᱽ ᱵᱷᱟᱜᱽ ᱱᱤᱛᱚᱜ ᱫᱚ ᱡᱚᱛᱚᱱᱟᱜ ᱡᱚᱢ ᱵᱟᱲᱟ ᱦᱩᱭᱱᱟ ᱦᱟᱸᱜ᱾ ᱟᱫᱚ ᱪᱮᱫ ᱦᱮᱱᱟᱜᱼᱟ ᱟᱨ? ᱛᱟᱞᱮ ᱵᱟᱝ? ᱪᱩᱰᱩᱜ᱾ ᱱᱮᱠᱥᱴ ᱴᱟᱭᱤᱢ ᱢᱤᱞᱮᱝᱜᱮ ᱩᱥᱢᱮ᱾ ᱪᱩᱰᱩᱜ ᱫᱚ ᱵᱟᱢ ᱡᱚᱢ᱾ ᱡᱚᱭᱱᱟ ᱥᱮ ᱟᱹᱣᱨᱤ ᱞᱮ? ᱛᱟᱞᱮ ᱫᱚ ᱟᱭᱢᱟ ᱪᱮᱛᱟᱱ ᱫᱟᱨᱮ ᱫᱮᱡ ᱦᱩᱭᱩᱜ ᱛᱟᱭᱟ, ᱢᱩᱥᱠᱤᱞ ᱜᱮᱭᱟ᱾ ᱛᱚ ᱜᱟᱯᱟ ᱫᱚ ᱥᱟᱱᱟᱢ ᱡᱤᱞ ᱡᱚᱢ ᱞᱮ ᱦᱮᱞᱟᱜᱼᱟ ᱛᱮᱦᱮᱧ ᱫᱚ᱾ ᱱᱚᱣᱟ ᱞᱮ ᱡᱚᱢ ᱠᱮᱫᱟ᱾ ᱜᱟᱯᱟ ᱫᱚ ᱠᱟᱴᱠᱚᱢ ᱜᱚᱡ ᱞᱮ ᱪᱟᱞᱟᱜᱼᱟ ᱵᱚᱨᱪᱚᱝ᱾ ᱛᱚᱵᱮ ᱜᱟᱛᱮ ᱠᱚ, ᱛᱮᱦᱮᱧ ᱞᱟᱹᱜᱤᱫ ᱫᱚ ᱤᱱᱟᱹᱜ ᱜᱮ, ᱟᱨ ᱟᱯᱮ ᱴᱷᱮᱡ ᱠᱷᱚᱱ ᱤᱧ ᱵᱤᱫᱟᱹᱧ ᱠᱷᱚᱡᱚᱜᱼᱟ᱾ ᱱᱮᱠᱥᱴ ᱵᱞᱚᱜ ᱵᱷᱤᱰᱤᱭᱳ ᱨᱮᱵᱚ ᱧᱟᱯᱟᱢᱟ ᱜᱟᱯᱟ ᱥᱮᱛᱟᱜ ᱨᱮ᱾ ᱚᱱᱟ ᱫᱚ ᱤᱧᱟᱹᱜ ᱠᱚᱲᱟᱢ ᱵᱤᱞᱤ ᱞᱟᱲᱚᱜ ᱠᱟᱱ᱾